ᱵᱚᱸᱜᱟ ᱵᱩᱨᱩ ᱠᱚᱠᱚ ᱠᱩᱥᱤ ᱨᱟᱹᱥᱠᱟᱹᱭᱮᱱ ᱛᱮ ᱛᱮᱦᱮᱧ ᱫᱚ ᱯᱩᱨᱟᱹ ᱥᱮᱛᱟᱜ ᱠᱷᱚᱱ ᱟᱹᱭᱩᱵ ᱫᱷᱟᱹᱵᱤᱡ ᱮ ᱫᱟᱜ ᱟᱹᱭᱩᱵ ᱩᱛᱟᱹᱨ ᱠᱮᱫ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱞᱟᱞᱮ ᱪᱟᱯᱮ ᱜᱚᱴᱟ ᱵᱟᱹᱫᱽ ᱵᱟᱹᱭᱦᱟᱹᱲ ᱫᱟᱜ ᱯᱩᱨᱟᱹ ᱯᱮᱨᱮᱡ ᱟᱠᱟᱱᱟ ᱱᱤᱛᱚᱜ ᱫᱚ᱾ ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱵᱷᱤᱰᱤᱭᱳ ᱯᱟᱥᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱫᱮᱞᱟᱧ ᱤᱫᱤ ᱯᱮᱭᱟ ᱚᱱᱟ ᱢᱤᱱᱤ ᱪᱮᱫ? ᱢᱤᱱᱤ ᱵᱟᱞᱰᱤᱦᱟ ᱰᱮᱢ᱾ ᱢᱤᱱᱤ ᱢᱟᱞᱰᱤᱦᱟ ᱰᱮᱢ ᱫᱚ ᱵᱟᱝᱟ, ᱢᱤᱱᱤ ᱵᱟᱞᱰᱤᱦᱟ ᱰᱮᱢ ᱫᱚ ᱵᱟᱝ ᱠᱟᱱᱟ, ᱢᱤᱱᱤ ᱵᱟᱞᱰᱤᱦᱟ ᱰᱮᱢ ᱞᱮᱠᱟ ᱧᱮᱞᱚᱜᱼᱟ, ᱚᱱᱟ ᱫᱚ ᱵᱟᱝ ᱠᱟᱱᱟ᱾ ᱟᱨ ᱚᱸᱰᱮ ᱵᱚᱱ ᱪᱟᱞᱟᱜᱼᱟ᱾ ᱪᱚᱞᱚ ᱱᱤᱛᱚᱜ ᱚᱱᱟ ᱡᱟᱹᱯᱩᱫ ᱨᱮ ᱚᱸᱰᱮᱱᱟᱜ ᱥᱟᱭᱤᱰ ᱵᱚᱱ ᱧᱮᱞ ᱟᱹᱜᱩᱭᱟ ᱪᱮᱫ ᱞᱮᱠᱟ ᱧᱮᱞᱚᱜ ᱠᱟᱱᱟ᱾ ᱟᱨ ᱟᱹᱰᱤᱜᱟᱱ ᱚᱱᱟ ᱤᱱᱥᱴᱟᱜᱨᱟᱢ ᱠᱚᱨᱮ ᱵᱷᱟᱭᱨᱟᱞᱚᱜ ᱠᱟᱱᱟ, ᱛᱚ ᱫᱮᱞᱟ ᱚᱸᱰᱮᱱᱟᱜ ᱜᱮ ᱛᱮᱦᱮᱧ ᱤᱧ ᱠᱚᱵᱷᱚᱨᱮᱫ ᱛᱟᱵᱚᱣᱟ᱾ ᱟᱨ ᱚᱱᱟ ᱵᱷᱤᱰᱤᱭᱳ ᱵᱚᱱ ᱧᱮᱞᱟ ᱡᱚᱛᱚ ᱦᱚᱲᱛᱮ᱾ ᱫᱮᱞᱟᱧ ᱤᱫᱤᱭᱮᱫ ᱵᱚᱱᱟ᱾ ᱟᱨ ᱱᱚᱣᱟ ᱪᱟᱞᱟᱜ ᱚᱠᱛᱚ ᱨᱮ ᱟᱹᱰᱤ ᱥᱟᱹᱜᱩᱱᱤᱧ ᱵᱩᱡᱷᱟᱹᱣ ᱠᱮᱜᱼᱟ, ᱢᱟᱢᱚ ᱡᱟᱦᱟᱸ ᱦᱮᱡ ᱧᱟᱢ ᱠᱤᱫᱤᱧᱟ᱾ ᱡᱚᱦᱟᱨ ᱜᱮ᱾ ᱦᱮᱸ᱾ ᱟᱫᱚ ᱵᱷᱚᱸᱡᱟ ᱫᱚ ᱱᱚᱝᱠᱟ ᱫᱟᱜ ᱡᱟᱹᱯᱩᱫ ᱨᱮᱢᱟ ᱫᱚ ᱛᱚᱲᱟ ᱠᱚ ᱨᱚᱦᱚᱭ ᱤᱭᱟᱹ ᱜᱤᱰᱤ ᱵᱟᱲᱟ ᱠᱮᱜᱼᱟ ᱥᱮ? ᱛᱚᱲᱟ ᱩᱱᱩᱢ ᱪᱟᱵᱟ ᱠᱮᱫ ᱛᱟᱹᱞᱤᱧᱟ᱾ ᱚᱦᱚ᱾ ᱟᱫᱚ ᱟᱹᱞᱤᱧ ᱱᱤᱛᱚᱜ ᱞᱤᱧ ᱪᱟᱞᱟᱜ ᱠᱟᱱᱟ ᱢᱤᱱᱤ ᱵᱟᱞᱰᱤᱦᱟ ᱰᱮᱢ, ᱦᱚᱲ ᱞᱤᱧ ᱫᱮᱠᱷᱟᱣ ᱟᱹᱜᱩ ᱡᱚᱜ ᱟᱠᱚᱣᱟ᱾ ᱚᱱᱟ ᱫᱚ ᱱᱟᱜ ᱚᱠᱟ ᱥᱮᱫ ᱪᱚ ᱱᱟᱜ? ᱟᱵᱚ ᱱᱚᱣᱟ ᱥᱩᱨ ᱨᱮᱜᱮ ᱢᱮᱱᱟᱜ ᱟᱹᱱᱤᱡ ᱠᱚ ᱞᱟᱹᱭᱮᱜᱼᱟ᱾ ᱟᱫᱚ ᱚᱸᱰᱮ ᱜᱮᱞᱤᱧ ᱪᱟᱞᱟᱜ ᱠᱟᱱᱟ ᱠᱚᱵᱷᱚᱨ ᱞᱟᱹᱜᱤᱫ ᱞᱤᱧ᱾ ᱱᱩᱭ ᱥᱚᱡᱽ ᱦᱮᱡ ᱮᱱ ᱛᱟᱹᱞᱤᱧᱟ᱾ ᱟᱨ ᱱᱤᱛᱚᱜ ᱫᱚᱞᱮ ᱪᱟᱞᱟᱜᱼᱟ᱾ ᱦᱮᱸ, ᱢᱟ᱾ ᱢᱟ, ᱛᱚᱵᱮ ᱱᱟᱯᱟᱭ ᱛᱮᱜᱮ ᱞᱤᱧ ᱪᱟᱞᱟᱣ ᱠᱚᱜ ᱢᱟ᱾ ᱫᱟᱬᱟ ᱵᱟᱲᱟ ᱟᱹᱜᱩᱭ ᱵᱤᱱ ᱛᱚᱵᱮ᱾ ᱠᱟᱹᱴᱤᱡ ᱫᱮᱠᱷᱟᱣ ᱟᱵᱤᱱᱟᱞᱤᱧ ᱦᱟᱸᱜ ᱦᱮᱡ ᱠᱟᱛᱮᱫ᱾ ᱯᱟᱞᱟ ᱢᱟᱜ ᱞᱤᱧ ᱪᱟᱞᱟᱜ ᱠᱟᱱᱟ, ᱢᱮᱨᱚᱢ ᱯᱟᱞᱟ ᱢᱟᱜ, ᱟᱪᱪᱷᱟ, ᱦᱳᱭ, ᱢᱮᱨᱚᱢ ᱠᱚᱦᱚᱸ ᱟᱹᱞᱤᱧ ᱦᱚᱸᱞᱤᱧ ᱢᱟᱜ ᱦᱚᱴᱚᱣᱟᱜ ᱠᱚᱣᱟ ᱱᱤᱛ ᱜᱮ᱾ ᱦᱳᱭ, ᱢᱟ ᱛᱚᱵᱮ᱾ ᱢᱟ ᱛᱚᱵᱮ᱾ ᱵᱟᱡᱟᱨ ᱫᱤᱥᱚᱢ ᱠᱷᱚᱱ ᱟᱹᱛᱩ ᱫᱤᱥᱚᱢ ᱨᱮᱢ ᱛᱟᱦᱮᱱᱟ ᱢᱮᱱᱠᱷᱟᱱ ᱱᱚᱜᱼᱚ ᱱᱚᱝᱠᱟᱱ ᱪᱟᱥ ᱠᱨᱤᱥᱤ ᱠᱚᱢ ᱧᱮᱞ ᱫᱟᱲᱮᱭᱟᱜᱼᱟ᱾ ᱱᱚᱣᱟ ᱨᱮᱱᱟᱜ ᱡᱟᱹᱯᱩᱫ ᱨᱮᱱᱟᱜ ᱱᱚᱣᱟ ᱦᱟᱹᱨᱭᱟᱹᱲ, ᱱᱚᱣᱟ ᱨᱮᱱᱟᱜ ᱥᱟᱭᱤᱰ, ᱱᱚᱣᱟ ᱜᱨᱤᱱ ᱵᱷᱮᱞᱤ ᱡᱟᱦᱟᱸ ᱧᱮᱞᱚᱜ ᱠᱟᱱᱟ ᱵᱩᱨᱩ ᱨᱮᱱᱟᱜ, ᱱᱚᱜᱼᱚ ᱱᱟ ᱠᱚ ᱧᱮᱞ ᱠᱟᱛᱮᱫ ᱫᱤᱱᱟᱹᱢ ᱦᱤᱞᱳᱜᱟᱜ ᱡᱤᱵᱚᱱ ᱫᱚ ᱟᱹᱰᱤ ᱠᱩᱥᱤ ᱨᱟᱹᱥᱠᱟᱹ ᱛᱮ ᱪᱟᱞᱟᱜᱼᱟ᱾ ᱚᱱᱟ ᱠᱷᱟᱹᱛᱤᱨ ᱜᱮᱛᱚ ᱡᱟᱦᱟᱸ ᱛᱤᱱᱟᱹᱜ ᱥᱟᱺᱜᱤᱧᱮᱢ ᱪᱟᱞᱟᱜ ᱨᱮᱦᱚᱸ ᱟᱹᱛᱩ ᱫᱤᱥᱚᱢ ᱫᱚ ᱵᱟᱢ ᱦᱤᱲᱤᱧ ᱫᱟᱲᱮᱭᱟᱜᱼᱟ᱾ ᱡᱟᱦᱟᱸ ᱛᱤᱱᱟᱹᱜ ᱥᱟᱺᱜᱤᱧᱮᱢ ᱪᱟᱞᱟᱜ ᱨᱮᱦᱚᱸ ᱟᱹᱛᱩ ᱫᱤᱥᱚᱢ ᱫᱚᱢ ᱦᱮᱡ ᱨᱩᱣᱟᱹᱲᱚᱜ ᱜᱮᱭᱟ᱾ ᱱᱚᱣᱟ ᱟᱹᱛᱩ ᱫᱤᱥᱚᱢ ᱨᱮᱱᱟᱜ ᱥᱤᱵᱤᱞ, ᱥᱚᱲᱚᱢ, ᱦᱮᱲᱮᱢ, ᱱᱚᱰᱮᱱᱟᱜ ᱜᱚᱢᱦᱮᱲ ᱫᱚ ᱵᱟᱡᱟᱨ ᱫᱤᱥᱚᱢ ᱠᱷᱚᱱ ᱫᱚ ᱟᱨᱦᱚᱸ ᱮᱴᱟᱜ ᱜᱮ ᱵᱩᱡᱷᱟᱹᱜᱼᱟ᱾ ᱱᱤᱛᱚᱜ ᱫᱚᱧ ᱥᱮᱴᱮᱨᱱᱟ, ᱤᱧ ᱫᱚ ᱱᱚᱣᱟ ᱫᱚ ᱡᱚᱭᱚᱱᱛᱤ ᱯᱚᱴᱟ ᱪᱷᱚᱠᱚ ᱠᱟᱱᱟ᱾ ᱟᱨ ᱤᱧ ᱫᱚ ᱡᱚᱡᱚᱢ ᱥᱮᱱᱤᱧ ᱪᱟᱞᱟᱜᱼᱟ, ᱱᱚᱛᱮ ᱯᱚᱲᱟᱰᱤᱦᱟᱹ ᱥᱮᱱ᱾ ᱟᱨ ᱤᱧᱟᱹᱜ ᱛᱟᱭᱚᱢ ᱥᱮᱫ ᱱᱚᱛᱮ ᱫᱚ ᱛᱟᱦᱮᱸᱭᱮᱱᱟ ᱩᱫᱽᱲᱟᱹ᱾ ᱩᱫᱽᱲᱟᱹ ᱠᱷᱚᱱ ᱱᱚᱰᱮ ᱫᱚ 13-14 ᱠᱤᱞᱳᱢᱤᱴᱟᱨ ᱦᱩᱭᱩᱜᱼᱟ᱾ ᱟᱨ ᱢᱟᱲᱟᱝ ᱥᱮᱫ ᱵᱚᱱ ᱪᱟᱞᱟᱜᱼᱟ, ᱫᱮᱞᱟ ᱵᱚᱱ᱾ ᱟᱨ ᱱᱚᱜᱼᱚᱭ ᱯᱮ ᱧᱮᱞ ᱫᱟᱲᱮᱭᱟᱞᱤᱧ ᱠᱟᱱ ᱜᱮᱭᱟ, ᱟᱹᱞᱤᱧᱟᱜ ᱱᱚᱣᱟ ᱰᱩᱞᱩᱝ ᱛᱮᱞᱤᱧ ᱪᱟᱞᱟᱜ ᱠᱟᱱᱟ᱾ ᱟᱨ ᱛᱤᱨᱮᱞᱤᱧ ᱥᱮᱴᱮᱨᱟ, ᱟᱹᱞᱤᱧ ᱦᱚᱸ ᱵᱟᱹᱞᱤᱧ ᱵᱟᱲᱟᱭᱟ᱾ ᱡᱚᱭᱚᱱᱛᱤ ᱯᱚᱴᱟ ᱫᱚᱞᱤᱧ ᱯᱟᱨᱚᱢ ᱟᱹᱜᱩ ᱠᱮᱜᱼᱟ ᱞᱤᱧ᱾ ᱱᱤᱛᱚᱜ ᱡᱚᱥᱴ ᱥᱮᱴᱮᱨᱚᱜ ᱞᱤᱧ ᱢᱟᱲᱟᱝ ᱨᱮᱱᱟᱜ ᱟᱨ ᱢᱤᱫᱴᱟᱝ ᱪᱷᱚᱠᱚ, ᱪᱮᱫ ᱪᱷᱚᱠᱚ ᱠᱟᱱᱟᱧ ᱞᱟᱹᱭ ᱟᱯᱮᱭᱟ᱾ ᱟᱨ ᱚᱱᱟ ᱰᱮᱢ ᱧᱮᱞ ᱞᱟᱹᱜᱤᱫ ᱟᱨ ᱟᱯᱮ ᱠᱚ ᱫᱮᱠᱷᱟᱣ ᱞᱟᱹᱜᱤᱫ ᱩᱱᱟᱹᱜ ᱮᱠᱥᱟᱭᱴᱮᱰ ᱢᱮᱱᱟᱜ ᱞᱤᱧᱟ᱾ ᱫᱟᱜ ᱡᱟᱹᱯᱩᱫ ᱨᱮ ᱯᱩᱨᱟᱹ ᱨᱮᱰᱤ ᱠᱟᱛᱮ ᱞᱤᱧ ᱚᱰᱚᱠ ᱠᱟᱱᱟ᱾ ᱟᱨ ᱱᱚᱛᱮᱱᱟᱜ ᱫᱤᱥᱚᱢ ᱱᱚᱜᱼᱚ ᱱᱚᱝᱠᱟ᱾ ᱟᱨ ᱱᱚᱛᱮ ᱢᱟ ᱵᱩᱨᱩ ᱫᱷᱟᱨᱮ ᱧᱚᱜ ᱜᱮᱭᱟ, ᱩᱛᱟᱹᱦᱩᱞᱤ ᱫᱟᱜᱮᱜᱼᱟ ᱞᱮᱛᱟᱲ ᱥᱟᱺᱦᱤᱡ ᱜᱮ᱾ ᱟᱨ ᱫᱮᱞᱟ ᱵᱚᱱ ᱪᱟᱞᱟᱣ ᱞᱮᱱ ᱜᱮ᱾ ᱡᱚᱭᱚᱱᱛᱤ ᱯᱚᱴᱟ ᱪᱷᱚᱠᱚ ᱠᱷᱚᱱ ᱟᱹᱞᱤᱧ 1 ᱠᱤᱞᱳᱢᱤᱴᱟᱨ ᱢᱟᱲᱟᱝ ᱞᱤᱧ ᱦᱮᱡ ᱮᱱᱟ᱾ ᱱᱚᱣᱟ ᱫᱚᱠᱚ ᱢᱮᱛᱟᱜᱼᱟ ᱯᱚᱰᱟᱲᱤᱭᱟᱹ ᱪᱷᱚᱠᱚ᱾ ᱡᱚᱭᱚᱱᱛᱤ ᱯᱚᱴᱟ ᱥᱟᱢᱤᱞ ᱯᱚᱧᱪᱟᱭᱮᱛ ᱪᱷᱚᱠᱚ ᱠᱟᱱᱟ ᱱᱚᱣᱟ ᱫᱚ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱥᱮᱫᱟᱭ ᱵᱚᱝᱲᱟ ᱚᱯᱷᱤᱥ ᱛᱟᱦᱮᱸ ᱞᱮᱱᱟ ᱱᱚᱰᱮ᱾ ᱟᱨ ᱱᱚᱜᱼᱚ ᱱᱟ ᱫᱚ ᱱᱚᱣᱟ ᱟᱢᱵᱮᱫᱠᱚᱨ ᱪᱷᱚᱠᱚ ᱢᱮᱱᱛᱮ ᱦᱚᱸᱠᱚ ᱞᱟᱹᱭ ᱜᱮᱭᱟ, ᱩᱱᱤᱭᱟᱜ ᱥᱴᱮᱪᱩ ᱢᱮᱱᱟᱜᱼᱟ᱾ ᱱᱚᱰᱮ ᱠᱷᱚᱱ ᱜᱮ ᱟᱹᱞᱤᱧ ᱫᱚ ᱡᱚᱡᱚᱢ ᱥᱮᱫ ᱞᱤᱧ ᱟᱹᱪᱩᱨᱚᱜᱼᱟ᱾ ᱟᱨ ᱱᱤᱛᱚᱜ ᱫᱚ ᱟᱹᱞᱤᱧ ᱯᱚᱰᱟᱰᱤᱦᱟᱹ ᱪᱷᱚᱠᱚ ᱞᱤᱧ ᱥᱮᱴᱮᱨ ᱟᱠᱟᱱᱟ, ᱵᱚᱝᱲᱟ ᱚᱯᱷᱤᱥ ᱪᱷᱚᱠᱚ, ᱡᱚᱭᱚᱱᱛᱤ ᱯᱚᱴᱟ ᱥᱟᱢᱤᱞ ᱱᱚᱣᱟ ᱫᱚ᱾ ᱱᱚᱣᱟ ᱯᱚᱰᱟᱰᱤᱦᱟᱹ ᱪᱷᱚᱠᱚ ᱠᱷᱚᱱ ᱜᱮ ᱱᱚᱰᱮ ᱡᱟᱦᱟᱸᱭ ᱢᱮᱱᱟᱭᱟ ᱰᱚᱠᱴᱚᱨ ᱟᱢᱵᱮᱫᱠᱚᱨ ᱪᱷᱚᱠᱚ, ᱱᱚᱰᱮ ᱠᱷᱚᱱ ᱡᱚᱡᱚᱢ ᱯᱟᱥᱴᱟ ᱢᱮᱱᱫᱚ ᱵᱮᱲᱟ ᱦᱟᱹᱥᱩᱨ ᱯᱟᱥᱴᱟ ᱟᱹᱪᱩᱨ ᱞᱮᱱᱠᱷᱟᱱ ᱫᱚ ᱚᱱᱟ ᱦᱚᱨ ᱱᱟᱦᱟᱜ ᱞᱤᱧ ᱥᱤᱫᱷᱟᱹᱜ ᱠᱟᱱᱟᱞᱤᱧ᱾ ᱟᱨ ᱡᱟᱦᱟᱸᱭ ᱠᱚ ᱡᱩᱫᱤ ᱯᱮ ᱦᱤᱡᱩᱜᱼᱟ ᱩᱫᱽᱲᱟᱹ ᱥᱮᱫ ᱠᱷᱚᱱ, ᱠᱚᱠᱛᱤᱯᱚᱫᱟ ᱥᱮᱫ ᱠᱷᱚᱱ, ᱩᱫᱽᱲᱟᱹ ᱠᱷᱚᱱ ᱱᱚᱣᱟ ᱪᱷᱚᱠᱚ ᱫᱚ ᱦᱩᱭᱩᱜᱼᱟ 15 ᱠᱤᱞᱳᱢᱤᱴᱟᱨ ᱦᱩᱭᱩᱜᱼᱟ ᱯᱟᱠᱷᱟᱯᱟᱠᱷᱤ᱾ ᱟᱨ ᱱᱚᱰᱮ ᱥᱮᱴᱮᱨ ᱠᱟᱛᱮ ᱚᱱᱟ ᱪᱷᱚᱠᱚ ᱠᱷᱚᱱ ᱡᱚᱡᱚᱢ ᱯᱟᱥᱴᱟ ᱯᱮ ᱟᱹᱪᱩᱨ ᱞᱮᱱᱠᱷᱟᱱ ᱜᱮ ᱯᱩᱨᱟᱹ ᱚᱱᱟ ᱡᱟᱭᱜᱟ ᱯᱮ ᱥᱮᱴᱮᱨᱚᱜᱼᱟ᱾ ᱱᱚᱰᱮ ᱠᱷᱚᱱ ᱯᱨᱟᱭ 3-4 ᱠᱤᱞᱳᱢᱤᱴᱟᱨ ᱦᱩᱭᱩᱜᱼᱟ᱾ ᱥᱮᱴᱮᱨ ᱞᱮᱱᱠᱷᱟᱱ ᱵᱚᱱ ᱞᱟᱹᱭ ᱟᱯᱮᱭᱟ ᱛᱤᱱᱟᱹᱝ ᱡᱷᱟᱹᱞ ᱞᱤᱧ ᱦᱮᱡ ᱟᱠᱟᱱᱟ᱾ ᱫᱮᱞᱟ ᱵᱚᱱ᱾ ᱟᱨ ᱱᱤᱛᱚᱜ ᱞᱤᱧ ᱥᱮᱴᱮᱨ ᱟᱠᱟᱱᱟ ᱯᱩᱨᱟᱹ ᱚᱱᱟ ᱡᱟᱭᱜᱟ, ᱧᱮᱞ ᱫᱟᱲᱮᱭᱟᱜ ᱠᱟᱱ ᱜᱮᱭᱟ ᱯᱮ, ᱤᱧᱟᱹᱜ ᱯᱟᱹᱪᱷᱞᱟᱹ ᱨᱮ ᱵᱩᱨᱩ ᱢᱮᱱᱟᱜᱼᱟ᱾ ᱢᱮᱱᱠᱷᱟᱱ ᱟᱹᱞᱤᱧ ᱚᱠᱟ ᱫᱮᱠᱷᱟᱣ ᱥᱟᱱᱟᱭᱮᱫ ᱛᱟᱦᱮᱸᱫ, ᱟᱵᱚ ᱡᱟᱦᱟᱸ ᱵᱚᱱ ᱞᱟᱹᱭᱮᱫᱼᱟ ᱵᱟᱞᱰᱤᱦᱟ ᱢᱤᱱᱤ ᱰᱮᱢ ᱞᱮᱠᱟ ᱡᱟᱦᱟᱸ ᱧᱮᱞᱚᱜ ᱠᱟᱱᱟ, ᱚᱱᱟ ᱫᱚ ᱱᱚᱣᱟ ᱫᱷᱟᱨᱮ ᱨᱮ ᱢᱮᱱᱟᱜᱼᱟ ᱟᱹᱱᱤᱡ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱝ ᱪᱚᱨᱚᱠ ᱱᱚᱰᱮᱱᱟᱜ ᱦᱟᱹᱨᱭᱟᱹᱲ, ᱱᱚᱰᱮᱱᱟᱜ ᱜᱨᱤᱱ ᱥᱟᱭᱤᱰ, ᱯᱩᱨᱟᱹ ᱮᱛᱚᱢ ᱠᱚᱧᱮ ᱵᱩᱨᱩ ᱛᱟᱞᱟ᱾ ᱱᱚᱰᱮ ᱢᱤᱫᱴᱟᱝ ᱢᱤᱱᱤ ᱰᱮᱢ ᱢᱮᱱᱟᱜ ᱟᱹᱱᱤᱡ, ᱪᱮᱠ ᱰᱮᱢ, ᱡᱟᱦᱟᱸ ᱫᱚ ᱠᱚ ᱞᱟᱹᱭᱮᱜᱼᱟ ᱢᱤᱫᱴᱟᱝ ᱵᱟᱞᱰᱤᱦᱟ ᱢᱤᱱᱤ ᱰᱮᱢ ᱞᱮᱠᱟ, ᱠᱤᱱᱛᱩ ᱵᱟᱞᱰᱤᱦᱟ ᱢᱤᱱᱤ ᱰᱮᱢ ᱫᱚ ᱵᱟᱝ ᱠᱟᱱᱟ, ᱵᱟᱞᱰᱤᱦᱟ ᱰᱮᱢ ᱞᱮᱠᱟ ᱱᱚᱰᱮᱱᱟᱜ ᱵᱷᱤᱭᱩ ᱚᱱᱠᱟ ᱢᱮᱱᱟᱜᱼᱟ, ᱧᱮᱞᱚᱜ ᱠᱟᱱᱟ᱾ ᱪᱮᱛᱟᱱ ᱯᱟᱦᱴᱟ ᱠᱷᱚᱱᱤᱧ ᱫᱮᱠᱷᱟᱣ ᱟᱯᱮᱭᱟ᱾ ᱪᱚᱞ, ᱛᱤᱱᱟᱹᱝ ᱪᱚᱨᱚᱠ, ᱛᱤᱱᱟᱹᱝ ᱱᱟᱯᱟᱭ ᱧᱮᱞᱚᱜ ᱠᱟᱱᱟ᱾ ᱯᱩᱨᱟᱹ ᱮᱛᱚᱢ ᱠᱚᱧᱮ ᱦᱟᱹᱨᱭᱟᱹᱲ ᱵᱩᱨᱩ ᱛᱟᱞᱟᱨᱮ ᱱᱚᱰᱮ ᱢᱤᱫᱴᱟᱝ ᱰᱮᱢ ᱢᱮᱱᱟᱜᱼᱟ᱾ ᱟᱨ ᱪᱚᱞᱚ, ᱪᱮᱛᱟᱱ ᱯᱟᱦᱴᱟ ᱠᱷᱚᱱᱤᱧ ᱫᱮᱠᱷᱟᱣ ᱟᱯᱮ ᱠᱟᱱᱟ ᱪᱮᱫ ᱞᱮᱠᱟ ᱧᱮᱞᱚᱜ ᱠᱟᱱᱟ ᱱᱚᱰᱮᱱᱟᱜ᱾ ᱛᱮᱦᱮᱧᱟᱜ ᱣᱮᱫᱟᱨ ᱠᱟᱹᱴᱤᱡ ᱛᱟᱞᱟᱝ ᱠᱷᱟᱨᱟᱯ ᱜᱮᱭᱟ, ᱚᱱᱟᱛᱮ ᱛᱮᱦᱮᱧ ᱩᱱᱟᱹᱝ ᱵᱮᱥ ᱵᱟᱭ ᱧᱮᱞᱚᱜ ᱠᱟᱱᱟ᱾ ᱟᱨ ᱡᱟᱦᱟᱸᱭ ᱡᱩᱫᱤ ᱯᱮ ᱦᱤᱡᱩᱜᱼᱟ, ᱣᱮᱫᱟᱨ ᱧᱮᱞ ᱠᱟᱛᱮ, ᱠᱞᱟᱭᱢᱮᱴ ᱧᱮᱞ ᱠᱟᱛᱮ ᱦᱤᱡᱩᱜ ᱯᱮ᱾ ᱟᱹᱰᱤ ᱵᱷᱟᱹᱜᱤ ᱡᱟᱭᱜᱟ ᱠᱟᱱᱟ ᱱᱚᱰᱮ, ᱟᱹᱰᱤ ᱪᱚᱨᱚᱠ ᱵᱩᱡᱷᱟᱹᱜ ᱠᱟᱱᱟ᱾ ᱯᱩᱨᱟᱹ ᱦᱟᱣᱟ, ᱯᱩᱨᱟᱹ ᱨᱮᱭᱟᱲ ᱜᱮ ᱵᱩᱨᱩ ᱨᱮᱱᱟᱜ ᱦᱟᱣᱟ ᱵᱟᱡᱟᱜ ᱠᱟᱱᱟ᱾ ᱟᱨ ᱱᱚᱰᱮ ᱵᱟᱝ ᱨᱩᱣᱟᱹᱲ ᱥᱟᱱᱟ ᱠᱟᱱᱟ, ᱚᱱᱠᱟ ᱵᱩᱡᱷᱟᱹᱜ ᱠᱟᱱᱟ, ᱵᱟᱝ ᱨᱩᱣᱟᱹᱲ ᱥᱟᱱᱟ ᱠᱟᱱᱟ, ᱤᱱᱟᱹᱝ ᱪᱚᱨᱚᱠ ᱵᱩᱡᱷᱟᱹᱜ ᱠᱟᱱᱟ᱾ ᱱᱤᱛᱚᱜ ᱤᱧ ᱯᱩᱨᱟᱹ ᱪᱮᱛᱟᱱᱤᱧ ᱫᱮᱡ ᱟᱠᱟᱱᱟ, ᱯᱩᱨᱟᱹ ᱱᱚᱣᱟ ᱰᱮᱢ ᱨᱮᱱᱟᱜ ᱪᱮᱛᱟᱱᱤᱧ ᱫᱮᱡ ᱟᱠᱟᱱᱟ᱾ ᱱᱚᱣᱟ ᱪᱮᱛᱟᱱ ᱠᱷᱚᱱ ᱤᱧᱟᱹᱜ ᱵᱮᱠᱜᱨᱟᱣᱩᱱᱰ ᱨᱮᱱᱟᱜ ᱵᱷᱤᱭᱩᱧ ᱫᱮᱠᱷᱟᱣ ᱟᱯᱮ ᱠᱟᱱᱟ, ᱛᱤᱱᱟᱹᱝ ᱪᱚᱨᱚᱠ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱰᱮᱱᱟᱜ ᱵᱷᱤᱭᱩ ᱱᱚᱜᱼᱚ ᱱᱚᱝᱠᱟᱧ ᱫᱮᱠᱷᱟᱣᱟᱫ ᱯᱮᱭᱟ, ᱛᱤᱱᱟᱹᱜ ᱢᱚᱡᱽ ᱧᱮᱞᱚᱜ ᱠᱟᱱᱟ, ᱯᱩᱨᱟᱹ ᱦᱟᱹᱨᱭᱟᱹᱲ ᱜᱮ ᱮᱛᱚᱢ ᱠᱚᱧᱮ, ᱯᱩᱨᱟᱹ ᱜᱨᱤᱱ ᱥᱟᱭᱤᱰ᱾ ᱟᱨ ᱱᱚᱰᱮ ᱫᱚ photo shoot, video, Instagram reels, album ᱵᱷᱤᱰᱤᱭᱳ ᱥᱩᱴᱤᱝ, ᱥᱚᱨᱴ ᱵᱷᱤᱰᱤᱭᱳ, ᱱᱚᱣᱟ ᱠᱚ ᱞᱟᱹᱜᱤᱫ ᱫᱚ ᱱᱚᱰᱮ ᱟᱹᱰᱤ ᱵᱮᱥ ᱡᱟᱭᱜᱟ ᱠᱟᱱᱟ᱾ ᱟᱨ ᱟᱹᱰᱤᱜᱟᱱ ᱦᱚᱲ ᱠᱚ ᱦᱤᱡᱩᱜ ᱠᱟᱱ ᱜᱮᱭᱟ, ᱟᱹᱞᱤᱧ ᱢᱟᱲᱟᱝ ᱨᱮᱦᱚᱸ ᱠᱚ ᱦᱮᱡ ᱞᱮᱱ ᱜᱮᱭᱟ, ᱢᱮᱱᱠᱷᱟᱱ ᱟᱹᱞᱤᱧ ᱥᱮᱴᱮᱨᱚᱜ ᱛᱮᱫᱚ ᱠᱚ ᱨᱩᱣᱟᱹᱲ ᱪᱟᱵᱟᱭᱮᱱᱟ ᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱚᱨᱚᱠ ᱱᱚᱰᱮ ᱫᱚ ᱵᱷᱤᱰᱤᱭᱳ ᱥᱩᱴ, ᱤᱱᱥᱴᱟᱜᱨᱟᱢ ᱨᱤᱞᱥ, ᱱᱚᱣᱟ ᱠᱚ ᱞᱟᱹᱜᱤᱫ ᱫᱚ ᱟᱹᱰᱤ ᱢᱚᱥᱛ ᱡᱟᱭᱜᱟ ᱠᱟᱱᱟ᱾ ᱟᱨ ᱞᱳᱠᱮᱥᱚᱱ ᱢᱟᱧ ᱞᱟᱹᱭ ᱟᱠᱟᱫ ᱯᱮᱭᱟ, ᱚᱱᱟ ᱞᱳᱠᱮᱥᱚᱱ ᱛᱮ ᱡᱩᱫᱤ ᱱᱚᱰᱮ ᱯᱮ ᱦᱤᱡᱩᱜᱼᱟ ᱢᱮᱱᱠᱷᱟᱱ ᱯᱮ ᱥᱮᱴᱮᱨ ᱫᱟᱲᱮᱭᱟᱜᱼᱟ᱾ ᱫᱮᱞᱟ ᱟᱨ ᱫᱷᱩᱲᱟᱹ ᱢᱤᱫᱴᱟᱝ ᱤᱧ ᱫᱮᱠᱷᱟᱣ ᱟᱯᱮ ᱠᱟᱱᱟ, ᱯᱩᱨᱟᱹ ᱮᱨᱤᱭᱟ ᱨᱮᱱᱟᱜ ᱯᱷᱳᱴᱳᱧ ᱫᱮᱠᱷᱟᱣ ᱟᱯᱮ ᱠᱟᱱᱟ᱾ ᱟᱨ ᱡᱟᱦᱟᱸᱭ ᱠᱚ ᱦᱤᱡᱩᱜ ᱨᱮᱱᱟᱜ ᱢᱮᱱᱟᱜ ᱛᱟᱯᱮᱭᱟ, ᱱᱚᱣᱟ ᱟᱵᱚ ᱣᱮᱫᱟᱨ ᱧᱮᱞ ᱠᱟᱛᱮ ᱦᱤᱡᱩᱜ ᱯᱮ᱾ ᱱᱤᱛᱚᱜ ᱢᱟ ᱫᱟᱜ ᱥᱤᱡᱤᱱ ᱠᱟᱱᱟ, ᱟᱹᱰᱤ ᱥᱚᱠᱛᱚᱭ ᱫᱟᱜᱮᱜᱼᱟ᱾ ᱟᱫᱚ ᱟᱹᱞᱤᱧ ᱫᱚ ᱨᱮᱱᱠᱳᱴ ᱠᱚᱞᱤᱧ ᱟᱹᱜᱩ ᱞᱟᱜᱼᱟ, ᱟᱨ ᱱᱚᱰᱮ ᱥᱩᱨ ᱜᱮᱭᱟ ᱛᱚ, ᱟᱹᱞᱤᱧ ᱵᱟᱹᱞᱤᱧ ᱧᱮᱞ ᱞᱟᱜ ᱛᱟᱦᱮᱸᱫ᱾ ᱱᱚᱣᱟ ᱟᱹᱛᱩ ᱥᱩᱨ ᱨᱮᱜᱮ ᱢᱮᱱᱟᱜ ᱟᱹᱱᱤᱡ, ᱢᱮᱱᱠᱷᱟᱱ ᱵᱟᱹᱧ ᱵᱟᱲᱟᱭ ᱛᱟᱦᱮᱸᱫ᱾ ᱟᱨ ᱵᱟᱲᱟᱭ ᱠᱟᱛᱮ ᱤᱧ ᱱᱚᱜᱼᱚᱭ ᱤᱧ ᱫᱮᱠᱷᱟᱣ ᱟᱯᱮ ᱠᱟᱱᱟ ᱛᱤᱱᱟᱹᱝ ᱪᱚᱨᱚᱠ ᱧᱮᱞᱚᱜ ᱠᱟᱱᱟ ᱱᱚᱜᱼᱚᱭ᱾ ᱟᱨ ᱱᱚᱰᱮ ᱱᱚᱝᱠᱟ ᱪᱚᱨᱚᱠ ᱠᱚ ᱦᱚᱭᱮᱜᱼᱟ ᱱᱤᱛᱚᱜ, ᱟᱹᱰᱤ ᱪᱚᱨᱚᱠ ᱵᱩᱡᱷᱟᱹᱜ ᱠᱟᱱᱟ ᱯᱩᱨᱟᱹ ᱵᱩᱨᱩ ᱨᱮᱱᱟᱜ ᱦᱟᱹᱨᱭᱟᱹᱲ ᱦᱟᱣᱟ ᱱᱤᱱᱟᱹᱝ ᱪᱚᱨᱚᱠ ᱮ ᱦᱚᱭᱮᱜᱼᱟ᱾ ᱢᱟ ᱛᱚᱵᱮ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱵᱚᱱ ᱢᱩᱪᱟᱹᱫ ᱠᱟᱜᱼᱟ᱾ ᱟᱨ ᱟᱯᱮ ᱥᱟᱱᱟᱢ ᱠᱚ ᱟᱭᱢᱟ ᱥᱟᱨᱦᱟᱣ, thank you. Video ᱧᱮᱞ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱱᱚᱰᱮᱱᱟᱜ ᱥᱟᱭᱤᱴ, ᱟᱨ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱥᱟᱱᱟᱢ ᱠᱚ ᱟᱨ ᱫᱩᱲᱟᱹ ᱟᱭᱢᱟ ᱥᱟᱨᱦᱟᱣ, thank you.